ᱦᱟᱭ ᱯᱷᱨᱮᱱᱰᱥ, ᱤᱧ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱤᱭᱩᱴᱩᱵᱽ ᱯᱞᱟᱴᱯᱷᱚᱨᱢ ᱨᱮ ᱟᱢ ᱡᱩᱫᱤ ᱢᱤᱫᱴᱤᱡ ᱪᱮᱱᱮᱞ ᱠᱨᱤᱭᱮᱴ ᱟᱠᱟᱫ ᱠᱷᱟᱱᱮᱢ, ᱟᱢ ᱚᱱᱟ ᱪᱮᱱᱮᱞ ᱫᱚ ᱟᱢ ᱪᱟᱞᱟᱣᱮᱫ ᱠᱷᱟᱱᱮᱢ, ᱛᱚ ᱚᱱᱟ ᱪᱮᱱᱮᱞ ᱵᱟᱨᱮ ᱛᱮᱫᱚ ᱟᱢᱟᱜ ᱯᱩᱨᱟᱹ ᱚᱞ ᱰᱤᱴᱮᱞᱥ ᱟᱢ ᱴᱷᱮᱱ ᱢᱮᱱᱟᱜ ᱜᱮᱭᱟ᱾ ᱛᱚ ᱪᱮᱱᱮᱞ ᱡᱩᱫᱤ ᱟᱫᱚᱜ ᱛᱟᱢ ᱠᱷᱟᱱᱮ, ᱟᱢ ᱚᱱᱟ ᱪᱮᱱᱮᱞ ᱫᱚ ᱧᱟᱢ ᱫᱟᱲᱮᱭᱟᱜ ᱟᱢ᱾ ᱛᱚ ᱧᱮᱞ ᱟᱠᱟᱫ ᱠᱚᱣᱟ ᱯᱮ ᱥᱮᱬᱟ ᱥᱮᱬᱟ ᱠᱨᱤᱭᱮᱴᱟᱨ ᱠᱚ ᱪᱮᱱᱮᱞ ᱟᱫ ᱠᱟᱛᱮᱫ ᱨᱮᱦᱚᱸ, ᱪᱮᱱᱮᱞ ᱦᱮᱠ ᱠᱟᱛᱮᱫ ᱨᱮᱦᱚᱸ, ᱪᱮᱱᱮᱞ ᱯᱟᱥᱣᱟᱨᱰ, ᱢᱟᱱᱮ ᱟᱠᱚᱣᱟᱜ ᱡᱤᱢᱮᱞ ᱨᱮᱱᱟᱜ ᱯᱟᱥᱣᱟᱨᱰ ᱦᱤᱲᱤᱧ ᱠᱟᱛᱮᱫ ᱨᱮᱦᱚᱸ ᱚᱱᱟ ᱪᱮᱱᱮᱞ ᱨᱤᱠᱚᱵᱷᱟᱨᱤ ᱫᱟᱲᱮ ᱠᱟᱫᱟ ᱠᱚ᱾ ᱛᱚ ᱟᱯᱮ ᱦᱚᱸ ᱫᱟᱲᱮᱭᱟᱜ ᱜᱮᱭᱟ ᱯᱮ, ᱟᱯᱮ ᱵᱟᱰᱟᱭ ᱜᱮᱭᱟ ᱯᱮ ᱟᱵᱚ ᱥᱟᱱᱛᱟᱞᱤ ᱨᱮᱱᱟᱜ ᱡᱟᱦᱟᱸ ᱛᱤᱱᱟᱹᱜ ᱜᱮ ᱪᱮᱱᱮᱞ ᱠᱚ ᱢᱮᱱᱟᱜᱼᱟ, ᱦᱮᱠ ᱦᱚᱪᱚ ᱠᱟᱫᱟ ᱠᱚ, ᱟᱵᱟᱨ ᱨᱩᱣᱟᱹᱲ ᱨᱤᱠᱚᱵᱷᱟᱨᱤ ᱦᱚᱸ ᱠᱟᱫᱟ ᱠᱚ᱾ ᱟᱯᱮ ᱵᱟᱲᱟᱭᱟ ᱯᱮ ᱥᱤᱝᱨᱟᱹᱭ ᱥᱚᱨᱮᱱ, ᱰᱤᱜᱽᱨᱤ ᱥᱚᱨᱮᱱᱟᱜ ᱪᱮᱱᱮᱞ ᱦᱚᱸ ᱦᱮᱠ ᱞᱮᱱ ᱛᱟᱭᱟ, ᱥᱟᱱᱛᱟᱞᱤ ᱯᱷᱳᱨ ᱭᱩ ᱚᱯᱷᱤᱥᱤᱭᱟᱞ ᱪᱮᱱᱮᱞ ᱦᱚᱸ ᱦᱮᱠ ᱞᱮᱱᱟ, ᱵᱟᱴ ᱢᱤᱫᱴᱤᱝ ᱵᱷᱤᱰᱤᱭᱳ ᱟᱯᱞᱳᱰ ᱠᱟᱫᱟᱭ, ᱱᱚᱰᱮ ᱟᱡ ᱞᱟᱹᱭ ᱠᱟᱫᱟ ᱟᱹᱰᱤ ᱠᱷᱩᱥᱤ ᱛᱮ ᱨᱟᱹᱥᱠᱟᱹ ᱛᱮ ᱪᱮᱱᱮᱞ ᱨᱤᱠᱚᱵᱷᱟᱨᱤ ᱫᱟᱲᱮ ᱠᱟᱫᱟ᱾ ᱛᱚ ᱵᱟᱲᱟᱭᱟ ᱯᱮ, ᱧᱮᱞ ᱢᱮ, ᱟᱢᱟᱜ ᱡᱩᱫᱤ ᱡᱟᱦᱟᱱ ᱡᱤᱱᱤᱥ ᱛᱟᱢ, ᱟᱢᱟᱜ ᱱᱤᱡᱮᱨᱟᱜ ᱯᱟᱨᱥᱚᱱᱟᱞ, ᱚᱱᱟ ᱡᱩᱫᱤ ᱟᱢ ᱵᱟᱭ ᱪᱟᱱᱥ ᱡᱩᱫᱤ ᱟᱫ ᱦᱚᱪᱚᱭ ᱛᱟᱢᱟᱢ ᱥᱮ ᱚᱱᱟ ᱵᱟᱭ ᱪᱟᱱᱥ ᱡᱩᱫᱤ ᱦᱮᱠᱟᱨ ᱴᱷᱮᱱ ᱦᱮᱠ ᱦᱚᱪᱚᱭ ᱛᱟᱢᱟᱢ ᱥᱮ, ᱚᱱᱟ ᱫᱚ ᱟᱢ ᱨᱩᱣᱟᱹᱲ ᱧᱟᱢ ᱫᱟᱲᱮᱭᱟᱜ ᱟᱢ᱾ ᱚᱱᱟ ᱦᱚᱸ ᱯᱨᱚᱥᱮᱥ ᱢᱮᱱᱟᱜᱼᱟ, ᱚᱠᱟ ᱯᱨᱚᱥᱮᱥ ᱠᱚ ᱯᱷᱚᱞᱳ ᱞᱟᱹᱜᱤᱫ᱾ ᱟᱯᱮ ᱤᱧᱟᱹᱜ ᱚᱞ ᱥᱟᱱᱛᱟᱞᱤ ᱴᱤᱯᱥ ᱪᱮᱱᱮᱞ ᱠᱚ ᱵᱟᱯᱮ ᱯᱷᱚᱞᱳ ᱟᱠᱟᱫᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮᱫ ᱵᱮᱞ ᱵᱟᱴᱚᱱ ᱡᱚᱴᱮᱫ ᱟᱞᱚ ᱯᱮ ᱦᱤᱲᱤᱧᱟ᱾ ᱤᱧ ᱱᱚᱣᱟ ᱪᱮᱱᱮᱞ ᱨᱮ YouTube related tips and information and technical related video ᱜᱤᱧ ᱠᱚᱵᱷᱟᱨ ᱜᱮᱭᱟ, ᱡᱟᱛᱮ ᱟᱯᱮ ᱟᱞᱚ, ᱢᱟᱱᱮ ᱪᱮᱫ ᱢᱤᱥᱴᱮᱠ ᱵᱟᱝ ᱦᱩᱭᱩᱜ ᱢᱟ᱾ ᱤᱧ ᱥᱟᱞᱟᱜ ᱟᱯᱮ ᱠᱚᱱᱴᱟᱠᱴ ᱫᱟᱲᱮᱭᱟᱜᱼᱟ ᱯᱮ, ᱟᱨ ᱪᱮᱫ ᱞᱮᱠᱟ ᱠᱟᱛᱮ ᱨᱤᱠᱚᱵᱷᱟᱨᱤ ᱦᱩᱭᱩᱜᱼᱟ ᱚᱱᱟ ᱵᱟᱲᱟᱭ ᱞᱟᱹᱜᱤᱫ ᱛᱮ ᱤᱧᱟᱹᱜ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱛᱟᱦᱚᱞᱮ ᱵᱟᱲᱟᱭ ᱫᱟᱲᱮᱭᱟᱜᱼᱟ ᱯᱮ᱾ ᱟᱯᱮ ᱠᱚᱢᱮᱱᱴ ᱟᱯᱮ ᱡᱮ ᱪᱮᱫ ᱞᱮᱠᱟ ᱠᱟᱛᱮ ᱪᱮᱱᱮᱞ ᱨᱤᱠᱚᱵᱷᱟᱨᱤ ᱦᱩᱭᱩᱜᱼᱟ ᱥᱮ ᱡᱤᱢᱮᱞ ᱨᱮᱱᱟᱜ ᱯᱟᱥᱣᱟᱨᱰ ᱦᱤᱲᱤᱧ ᱠᱟᱫᱟ, ᱱᱚᱣᱟ ᱪᱮᱫ ᱞᱮᱠᱟ ᱠᱟᱛᱮ ᱨᱤᱠᱚᱵᱷᱟᱨᱤ ᱦᱩᱭᱩᱜᱼᱟ᱾ ᱛᱚ ᱧᱮᱞ ᱯᱮ, ᱱᱤᱛᱚᱜ ᱥᱟᱱᱛᱟᱞᱤ ᱯᱷᱳᱨ ᱭᱩ ᱚᱯᱷᱤᱥᱤᱭᱟᱞ ᱪᱮᱱᱮᱞ ᱦᱚᱸ ᱨᱤᱠᱚᱵᱷᱟᱨᱤ ᱠᱟᱱᱟ᱾ ᱛᱚ ᱟᱵᱚ ᱴᱷᱮᱱ ᱟᱹᱰᱤ ᱢᱟᱨᱟᱝ ᱠᱷᱩᱥᱤ ᱨᱮᱱᱟᱜ ᱨᱟᱹᱥᱠᱟᱹ ᱨᱮᱱᱟᱜ ᱠᱟᱛᱷᱟ ᱠᱟᱱᱟ᱾ ᱧᱮᱞ ᱢᱮ, ᱢᱤᱫᱴᱤᱝ ᱥᱟᱱᱛᱟᱲ ᱵᱚᱭᱦᱟ ᱪᱮᱱᱮᱞ ᱦᱮᱠ ᱞᱮᱱᱟ, ᱚᱱᱟ ᱨᱤᱠᱚᱵᱷᱟᱨᱤ ᱠᱟᱫᱟᱭ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱤᱧ ᱴᱷᱮᱱ ᱢᱟ ᱟᱹᱰᱤ ᱢᱟᱨᱟᱝ ᱨᱟᱹᱥᱠᱟᱹ ᱨᱮᱱᱟᱜ ᱠᱟᱛᱷᱟ ᱠᱟᱱᱟ, ᱤᱱᱟᱹ ᱠᱷᱟᱹᱛᱤᱨ ᱛᱮ ᱩᱱᱤᱭᱟᱜ ᱢᱤᱭᱩᱡᱤᱠ ᱤᱧ ᱤᱭᱩᱡᱽ ᱜᱮᱭᱟ᱾ ᱛᱚ ᱟᱡ ᱚᱠᱟ ᱵᱷᱤᱰᱤᱭᱳ ᱠᱚᱨᱮ ᱡᱮᱦᱟᱨᱟ ᱥᱮ ᱪᱮᱫ ᱠᱟ ᱢᱤᱫᱴᱤᱝ ᱥᱮᱨᱮᱧ ᱢᱮᱱᱟᱜᱼᱟ, ᱤᱱᱥᱴᱨᱩᱢᱮᱱᱴᱟᱞ ᱢᱤᱭᱩᱡᱤᱠ ᱥᱮ ᱪᱮᱫ ᱠᱟ ᱵᱟᱝ ᱵᱟᱲᱟᱭ, ᱚᱱᱠᱟᱱ ᱨᱤᱞᱮᱴᱮᱰ ᱜᱮ ᱢᱤᱫᱴᱤᱝ ᱢᱤᱭᱩᱡᱤᱠ ᱢᱮᱱᱟᱜᱼᱟ, ᱱᱚᱣᱟ ᱢᱤᱭᱩᱡᱤᱠ ᱤᱧ ᱤᱭᱩᱡᱽ ᱜᱮᱛᱟᱭᱟ᱾ ᱛᱚ ᱱᱚᱣᱟ ᱢᱤᱭᱩᱡᱤᱠ ᱤᱭᱩᱡᱽ ᱜᱮ ᱠᱷᱟᱱᱤᱧ, ᱱᱚᱣᱟ ᱢᱤᱭᱩᱡᱤᱠ ᱨᱮ ᱮᱴᱟᱜ ᱦᱚᱲ ᱠᱚᱯᱤᱨᱟᱭᱤᱴ ᱠᱞᱮᱢ ᱠᱚ ᱮᱢᱟᱱ ᱠᱟᱱᱟ ᱠᱚ᱾ ᱛᱚ ᱚᱱᱟ ᱢᱤᱭᱩᱡᱤᱠ ᱨᱮᱫᱚ ᱥᱟᱱᱛᱟᱞᱤ ᱯᱷᱳᱨ ᱭᱩ ᱚᱯᱷᱤᱥᱤᱭᱟᱞ ᱪᱮᱱᱮᱞ ᱯᱟᱦᱴᱟ ᱥᱮᱱ ᱠᱷᱚᱱ ᱫᱚ ᱥᱟᱯ ᱥᱟᱯ ᱡᱟᱱᱟ ᱠᱟᱫᱟ ᱡᱮ ᱩᱱᱤ ᱫᱚ ᱠᱚᱯᱤᱨᱟᱭᱤᱴ ᱠᱞᱮᱢ ᱦᱚᱸ ᱵᱟᱝ, ᱠᱚᱯᱤᱨᱟᱭᱤᱴ ᱥᱴᱨᱟᱭᱤᱠ ᱦᱚᱸ ᱪᱮᱫ ᱦᱚᱸ ᱵᱟᱭ ᱮᱢᱟ᱾ ᱚᱱᱟ ᱢᱤᱭᱩᱡᱤᱠ ᱫᱚ ᱡᱷᱚᱛᱚ ᱦᱚᱲ ᱤᱭᱩᱡᱽ ᱫᱟᱲᱮᱭᱟᱜ ᱜᱮᱭᱟ ᱯᱮ, ᱵᱟᱴ ᱱᱤᱛᱚᱜ ᱚᱱᱟ ᱢᱤᱭᱩᱡᱤᱠ ᱨᱮ ᱤᱭᱩᱡᱽ ᱞᱮᱠᱷᱟᱱ ᱠᱚᱯᱤᱨᱟᱭᱤᱴ ᱮᱢᱚᱜ ᱠᱟᱱᱟ᱾ ᱛᱚᱵᱮ ᱱᱤᱛᱚᱜ ᱥᱟᱱᱛᱟᱞᱤ ᱯᱷᱳᱨ ᱭᱩ ᱚᱯᱷᱤᱥᱤᱭᱟᱞ ᱪᱮᱱᱮᱞ ᱠᱟᱢ ᱵᱮᱠ ᱠᱟᱫᱟᱭ᱾ ᱱᱤᱛᱚᱜ ᱮᱵᱟᱨᱮ ᱚᱠᱚᱭ ᱮᱢᱟᱱᱟᱭ, ᱫᱮᱠᱷᱤ ᱚᱱᱟ ᱢᱤᱭᱩᱡᱤᱠ ᱴᱟᱜ ᱞᱟᱜᱟᱣ ᱠᱟᱛᱮ ᱧᱮᱞᱟ, ᱚᱱᱟ ᱢᱤᱭᱩᱡᱤᱠ ᱨᱮ ᱠᱚᱯᱤᱨᱟᱭᱤᱴ ᱠᱞᱮᱢ ᱦᱤᱡᱩᱜ ᱠᱟᱱᱟ ᱥᱮ ᱵᱟᱝᱟ, ᱚᱱᱟ ᱟᱨ ᱢᱤᱫ ᱫᱷᱟᱣ ᱪᱮᱠ ᱦᱩᱭᱩᱜ ᱛᱤᱧᱟ ᱥᱮ ᱚᱠᱚᱭ ᱠᱚᱯᱤᱨᱟᱭᱤᱴ ᱠᱞᱮᱢ ᱮᱢᱟᱱ ᱠᱟᱱᱟ᱾ ᱢᱟᱲᱟᱝ ᱢᱟ ᱮᱴᱟᱜ ᱠᱚᱱᱴᱮᱱᱴ ᱠᱨᱤᱭᱮᱴᱟᱨ ᱮᱢ ᱞᱮᱫᱮᱱᱟᱭ, ᱫᱮᱠᱷᱤ ᱱᱮᱛᱟᱨ ᱟᱵᱟᱨ ᱚᱠᱚᱭ ᱮᱢᱟᱱᱟᱭ, ᱵᱟᱝ ᱤᱭᱩᱡᱽ ᱠᱟᱫᱟ᱾ ᱛᱚᱵᱮ ᱤᱭᱩᱡᱽ ᱨᱮᱱᱟᱜ ᱚᱵᱚᱥᱥᱳᱭ, ᱛᱚ ᱵᱞᱚᱜ ᱵᱷᱤᱰᱤᱭᱳ ᱠᱚᱨᱮ, ᱡᱟᱦᱟᱱᱟᱜ ᱮᱴᱟᱜ ᱵᱷᱤᱰᱤᱭᱳ ᱠᱚᱨᱮᱧ ᱤᱭᱩᱡᱟᱱᱟ᱾ ᱛᱚ ᱜᱟᱛᱮ ᱠᱚ, ᱡᱟᱦᱟᱸᱭ ᱜᱮ ᱤᱧᱟᱹᱜ ᱚᱞ ᱥᱟᱱᱛᱟᱞᱤ ᱴᱤᱯᱥ ᱨᱮᱱᱟᱜ ᱵᱷᱤᱰᱤᱭᱳ ᱠᱚ ᱯᱷᱚᱞᱳᱭ ᱫᱟᱯᱮ ᱥᱮ ᱤᱧ ᱯᱷᱚᱞᱚᱱ ᱠᱟᱱᱟ ᱯᱮ ᱥᱮ, ᱟᱯᱮ ᱤᱧᱟᱹᱜ ᱰᱤᱥᱠᱨᱤᱯᱥᱚᱱ ᱵᱚᱠᱥ ᱨᱮ ᱤᱧᱟᱹᱜ ᱴᱮᱞᱤᱜᱨᱟᱢ ᱨᱮᱱᱟᱜ ᱞᱤᱝᱠ ᱢᱮᱱᱟᱜ ᱛᱤᱧᱟᱹ, ᱚᱞ ᱥᱟᱱᱛᱟᱞᱤ ᱴᱤᱯᱥ ᱧᱩᱛᱩᱢ ᱛᱮᱜᱮ ᱤᱧᱟᱹᱜ ᱰᱤᱯᱤ ᱨᱮ ᱤᱧᱟᱹᱜ ᱪᱷᱚᱵᱤ ᱢᱮᱱᱟᱜ ᱛᱤᱧᱟᱹ᱾ ᱟᱯᱮ ᱤᱧᱟᱹᱜ ᱰᱤᱥᱠᱨᱤᱯᱥᱚᱱ ᱵᱚᱠᱥ ᱠᱷᱚᱱᱟᱜ ᱤᱧᱟᱹᱜ ᱤᱱᱥᱴᱟᱜᱨᱟᱢ ᱟᱨ ᱴᱩᱭᱴᱟᱨ ᱟᱨ ᱴᱮᱞᱤᱜᱨᱟᱢ ᱞᱤᱝᱠ ᱨᱮ ᱡᱚᱭᱮᱱ ᱛᱤᱧ ᱯᱮ᱾ ᱤᱧᱟᱹᱜ ᱚᱸᱰᱮ ᱞᱤᱝᱠ ᱰᱤᱥᱠᱨᱤᱯᱥᱚᱱ ᱵᱚᱠᱥ ᱨᱮ ᱮᱢ ᱫᱚᱦᱚ ᱠᱟᱫᱟ᱾ ᱛᱚ ᱜᱟᱛᱮ ᱠᱚ, ᱯᱞᱤᱡ ᱭᱟᱨ ᱡᱚᱭᱮᱱ ᱯᱮ ᱭᱟ᱾ ᱪᱮᱱᱮᱞ ᱜᱮ ᱡᱩᱫᱤ ᱵᱟᱭ ᱪᱟᱱᱥ ᱦᱮᱠᱚᱜ ᱛᱟᱯᱮᱭᱟ ᱥᱮ, ᱟᱯᱮ ᱟᱞᱚᱯᱮ ᱴᱮᱱᱥᱚᱱᱚᱜᱼᱟ᱾ ᱛᱚ ᱚᱱᱟ ᱠᱷᱟᱹᱛᱤᱨ ᱛᱮ ᱤᱭᱩᱴᱩᱵᱽ ᱢᱟ ᱢᱮᱱᱟᱜ ᱜᱮᱭᱟ, ᱴᱩᱭᱴᱟᱨ ᱮᱠᱟᱣᱩᱱᱴ ᱢᱟ ᱢᱮᱱᱟᱜ ᱜᱮᱭᱟ᱾ ᱛᱚ ᱟᱯᱮ ᱵᱤᱥᱮᱥ ᱠᱟᱛᱮ ᱟᱨ ᱤᱭᱩᱴᱩᱵᱽ ᱴᱤᱢ ᱥᱟᱞᱟᱜ ᱢᱟ ᱡᱳᱜᱟᱡᱳᱜᱽ ᱫᱟᱲᱮᱭᱟᱜ ᱯᱮ᱾ ᱪᱮᱫ ᱞᱮᱠᱟ ᱠᱟᱛᱮ ᱡᱳᱜᱟᱡᱳᱜᱽ ᱦᱩᱭᱩᱜᱼᱟ, ᱱᱚᱣᱟ ᱦᱚᱸ ᱤᱧ ᱯᱨᱚᱥᱮᱥ ᱤᱧ ᱮᱢᱟ ᱯᱮᱭᱟ ᱥᱮ ᱯᱨᱚᱥᱮᱥ ᱤᱧ ᱞᱟᱹᱭ ᱟᱯᱮᱭᱟ᱾ ᱡᱩᱫᱤ ᱟᱯᱮ ᱡᱟᱦᱟᱸ ᱵᱟᱭ ᱪᱟᱱᱥ ᱦᱩᱭᱩᱜ ᱛᱟᱯᱮ, ᱵᱟᱭ ᱪᱟᱱᱥ ᱡᱩᱫᱤ ᱤᱧ ᱥᱟᱞᱟᱜ ᱡᱳᱜᱟᱡᱳᱜᱽ ᱟᱯᱮ, ᱚᱱᱟ ᱨᱮᱱᱟᱜ ᱯᱨᱚᱥᱮᱥ ᱤᱧ ᱮᱢᱟ ᱯᱮᱭᱟ᱾ ᱵᱟᱠᱷᱟᱱ ᱱᱚᱣᱟ ᱵᱟᱨᱮᱛᱮ ᱤᱧ ᱢᱤᱫᱴᱮᱱ ᱵᱷᱤᱰᱤᱭᱳᱧ ᱵᱮᱱᱟᱭᱟ, ᱚᱞ ᱰᱤᱴᱮᱞᱥ, ᱛᱟᱦᱚᱞᱮ ᱟᱯᱮ ᱵᱩᱡᱽ ᱫᱟᱲᱮᱭᱟᱜᱼᱟ ᱯᱮ᱾ ᱛᱚ ᱚᱵᱚᱥᱥᱳᱭ ᱤᱭᱩᱴᱩᱵᱽ ᱪᱮᱱᱮᱞ ᱦᱮᱠ ᱵᱟ ᱡᱟᱦᱟᱸ ᱪᱤᱠᱟᱹ ᱞᱮᱱ ᱛᱟᱢ ᱠᱷᱟᱱ ᱟᱞᱚᱢ ᱴᱮᱱᱥᱚᱱᱚᱜᱼᱟ, ᱤᱭᱩᱴᱩᱵᱽ ᱪᱮᱱᱮᱞ ᱨᱤᱠᱚᱵᱷᱟᱨᱤ ᱫᱟᱲᱮᱭᱟᱜ ᱟᱢ᱾